25 ᱥᱟᱞ, 25 ᱥᱟᱞ ᱞᱟᱜᱟᱣ ᱞᱮᱱᱟ ᱟᱢ ᱦᱟᱨᱟ ᱵᱩᱨᱩ ᱞᱟᱹᱜᱤᱫ ᱛᱮ᱾ 25 ᱥᱟᱞ ᱞᱟᱜᱟᱣ ᱞᱮᱱᱟ ᱟᱢ ᱦᱟᱨᱟ ᱵᱩᱨᱩ ᱞᱟᱹᱜᱤᱫ ᱛᱮ, ᱟᱢ ᱯᱟᱲᱚᱠ ᱞᱟᱹᱜᱤᱫ ᱛᱮ, ᱟᱢᱟᱜ ᱦᱚᱲᱢᱚ, ᱡᱤᱣᱤ, ᱵᱚᱦᱚᱜ, ᱦᱟᱛᱟᱝ ᱯᱟᱠᱲᱚᱜ ᱞᱟᱹᱜᱤᱫ ᱛᱮ᱾ ᱤᱠᱷᱟᱹᱱ ᱟᱢ 5 ᱢᱤᱱᱤᱴ ᱨᱮ ᱢᱟᱲᱟᱝ ᱨᱮ ᱵᱚᱫᱚᱞ ᱞᱟᱹᱜᱤᱫ ᱮᱢ ᱪᱮᱥᱴᱟᱭᱟ᱾ 25 ᱥᱟᱞ ᱛᱮᱢ ᱦᱟᱨᱟ ᱵᱩᱨᱩ ᱞᱮᱱᱟ ᱟᱨ ᱟᱭᱳ ᱵᱟᱵᱟ ᱠᱤᱱ ᱯᱟᱲᱚᱠ ᱞᱮᱫ ᱢᱮᱭᱟ, 5 ᱢᱤᱱᱤᱴ ᱛᱮ ᱟᱢ ᱫᱚ ᱢᱟᱲᱟᱝ ᱨᱮᱢ ᱵᱚᱫᱚᱞᱚᱜᱼᱟ᱾ ᱡᱩᱫᱤ ᱱᱚᱝᱠᱟ ᱜᱮ ᱟᱢ ᱵᱟᱝ ᱦᱮᱞᱢᱮᱴ ᱠᱟᱛᱮ ᱜᱟᱹᱰᱤᱢ ᱞᱟᱲᱟᱣᱟ, ᱟᱹᱛᱷᱟᱹᱲᱤᱢ ᱞᱟᱲᱟᱣᱟ, ᱟᱨ ᱟᱢ ᱠᱩᱥᱤᱜ ᱟᱢ, ᱟᱭᱳ ᱵᱟᱵᱟᱣᱟᱜ ᱠᱟᱛᱷᱟ ᱵᱟᱢ ᱟᱸᱡᱚᱢᱟ᱾ ᱪᱮᱫ ᱱᱚᱣᱟ 5 ᱢᱤᱱᱤᱴ ᱛᱮ ᱢᱟᱲᱟᱝ ᱨᱮ ᱵᱚᱫᱚᱞᱚᱜ ᱞᱟᱹᱜᱤᱫ ᱛᱮ ᱟᱭᱳ ᱵᱟᱵᱟ ᱠᱤᱱ ᱦᱟᱨᱟ ᱵᱩᱨᱩ ᱞᱮᱫ ᱢᱮᱭᱟ? ᱚᱱᱟ ᱠᱷᱟᱹᱛᱤᱨ ᱛᱮ ᱟᱢᱤᱡ ᱡᱟᱱᱟᱢ ᱟᱭᱳ 9 ᱪᱟᱸᱫᱚ 9 ᱫᱤᱱ ᱟᱡᱟᱜ ᱠᱚᱞᱮ ᱠᱚᱠᱷᱤ ᱨᱮ ᱫᱚᱦᱚ ᱞᱮᱫ ᱢᱮᱭᱟᱭ? ᱚᱱᱟ ᱠᱷᱟᱹᱛᱤᱨ ᱪᱮᱫ ᱟᱢ ᱵᱟᱵᱟ ᱫᱚ ᱥᱮᱛᱟᱜ ᱟᱹᱭᱩᱵ ᱛᱩᱱ ᱠᱷᱚᱱᱮ ᱠᱷᱟᱴᱟᱜ ᱠᱟᱱ ᱛᱟᱦᱮᱱᱟ ᱟᱢ ᱦᱟᱨᱟ ᱵᱩᱨᱩ ᱞᱟᱹᱜᱤᱫ, ᱟᱢ ᱚᱞᱚᱜ ᱯᱟᱲᱦᱟᱣ ᱞᱟᱹᱜᱤᱫ, ᱟᱢ ᱯᱟᱲᱚᱠ ᱢᱮ ᱞᱟᱹᱜᱤᱫ, ᱟᱢᱟᱜ ᱟᱜᱟᱢ ᱱᱟᱜᱟᱢ ᱱᱟᱯᱟᱭᱚᱜ ᱞᱟᱹᱜᱤᱫ ᱛᱮ? 5 ᱢᱤᱱᱤᱴ, 5 ᱢᱤᱱᱤᱴ ᱦᱚᱸ ᱵᱟᱭ ᱞᱟᱜᱟᱜᱼᱟ ᱟᱢ ᱢᱟᱲᱟᱝ ᱨᱮ ᱵᱚᱫᱚᱞᱚᱜ ᱞᱟᱹᱜᱤᱫ ᱛᱮ᱾ ᱩᱭᱦᱟᱹᱨ ᱵᱤᱰᱟᱹᱣ ᱢᱮ, 25 ᱥᱟᱞ ᱮᱱᱟᱝ, 25 ᱵᱚᱨᱥᱚ ᱮᱱᱟᱝ, 25 ᱥᱟᱞ ᱮᱱᱟᱝ ᱟᱢ ᱛᱮᱦᱮᱧ ᱦᱚᱲ ᱞᱮᱠᱟᱢ ᱧᱮᱞᱚᱜ ᱠᱟᱱᱟ᱾ ᱵᱟᱯᱞᱟ ᱮᱢ ᱫᱤᱲᱦᱚᱭᱮᱱᱟ ᱟᱨ ᱟᱢ ᱫᱚ ᱵᱟᱵᱟᱣᱟᱜ ᱟᱨᱡᱟᱣ ᱴᱟᱠᱟ ᱛᱮ, ᱟᱨᱡᱟᱣ ᱫᱷᱚᱱ ᱛᱮ ᱜᱟᱹᱰᱤ ᱜᱷᱚᱲᱟ ᱠᱟᱛᱮ ᱛᱮᱦᱮᱧ ᱟᱢ ᱟᱹᱛᱷᱟᱹᱲᱤᱢ ᱞᱟᱲᱟᱣᱟ, ᱵᱚᱦᱚᱜ ᱨᱮ ᱦᱮᱞᱢᱮᱴ ᱵᱟᱭ ᱛᱟᱦᱮᱱᱟ, ᱞᱮᱸᱜᱟ ᱡᱚᱡᱚᱢ ᱥᱟᱭᱤᱰ ᱵᱟᱢ ᱴᱷᱤᱠᱟᱹᱭᱟ, ᱟᱹᱱᱟᱹᱪᱩᱨ ᱦᱚᱨ ᱵᱟᱢ ᱴᱷᱤᱠᱟᱹᱭᱟ᱾ ᱦᱩᱥᱤᱭᱟᱹᱨ ᱥᱟᱢᱵᱲᱟᱣ ᱠᱟᱛᱮᱢ ᱛᱟᱦᱮᱱᱟ᱾ 25 ᱥᱟᱞ ᱨᱮᱱᱟᱝ ᱠᱷᱮᱞᱳᱸᱰ 5 ᱢᱤᱱᱤᱴ ᱨᱮ ᱠᱷᱚᱛᱚᱢᱚᱜᱼᱟ᱾